ᱚᱱᱟ ᱱᱟᱦᱟᱜ ᱢᱤᱫᱴᱮᱱ ᱮᱠᱟᱣᱩᱱᱴ ᱮᱢ ᱦᱩᱭᱩᱜ ᱠᱟᱱᱟ᱾ ᱡᱮᱢᱚᱱ ᱱᱤᱭᱟᱹ ᱡᱟᱦᱟᱸ ᱦᱳᱣᱟᱴᱥᱮᱯ ᱱᱟᱢᱵᱟᱨ ᱤᱧᱟᱹᱜ ᱵᱟᱨᱭᱟ ᱜᱮᱭᱟ, ᱵᱟᱱᱟᱨ ᱨᱮᱜᱮ ᱯᱷᱳᱱ ᱯᱮ, ᱜᱩᱜᱩᱞ ᱯᱮ ᱢᱮᱱᱟᱜᱼᱟ, ᱚᱥᱩᱵᱤᱫᱷᱟ ᱫᱚ ᱵᱟᱹᱱᱩᱜᱼᱟ᱾ ᱛᱚᱵᱩও ᱰᱤᱴᱮᱞᱥ ᱱᱟᱦᱟᱜ ᱤᱧ ᱮᱢᱟ ᱜᱨᱩᱯ ᱨᱮ, ᱚᱱᱟᱴᱟᱜ ᱨᱮ ᱢᱤᱫᱴᱮᱱ ᱨᱮ ᱡᱚᱢᱟ ᱞᱮᱱᱠᱷᱟᱱ ᱫᱚ ᱤᱧᱟᱹᱜ ᱠᱷᱮᱛᱨᱮ ᱥᱩᱵᱤᱫᱷᱟ ᱦᱩᱭᱩᱜᱼᱟ ᱟᱨᱠᱤ, ᱚᱱᱟ ᱯᱚᱭᱮᱱᱴ ᱟᱣᱩᱴ ᱚᱠᱚᱭ ᱛᱤᱱ ᱥᱚᱢᱚᱭ ᱛᱤᱱᱟᱹᱜ ᱮ ᱠᱩᱞ ᱠᱮᱫᱟᱭ᱾ ᱟᱨ ᱚᱱᱟ ᱥᱟᱶᱛᱮ ᱚᱵᱚᱥᱥᱳᱭ ᱨᱤᱠᱩᱭᱮᱥᱴ ᱥᱮ ᱱᱮᱦᱚᱨᱤᱧ ᱫᱚᱦᱚᱭᱟᱹᱧ ᱡᱮ ᱡᱟᱦᱟᱸᱭ ᱜᱮ ᱡᱚᱠᱷᱚᱱ ᱜᱮ ᱯᱮ ᱟᱵᱚᱱ, ᱚᱵᱚᱥᱥᱳᱭ ᱚᱱᱟ ᱥᱠᱨᱤᱱᱥᱚᱴ ᱠᱟᱛᱮ ᱡᱟᱛᱮ ᱚᱱᱟ ᱤᱧ ᱯᱟᱨᱥᱚᱱᱟᱞ ᱦᱳᱣᱟᱴᱥᱮᱯ ᱨᱮᱯᱮ ᱵᱷᱮᱡᱟᱣᱟᱹᱧ ᱛᱟᱵᱚᱱ, ᱛᱟᱦᱞᱮ ᱤᱧ ᱦᱚᱸ ᱠᱳᱱᱳ ᱵᱷᱟᱵᱮ ᱳᱵᱷᱟᱨᱞᱩᱠ ᱨᱮᱭᱟᱜ ᱪᱟᱱᱥ ᱵᱟᱝ ᱛᱟᱦᱮᱱᱟ ᱟᱨᱠᱤ᱾ ᱥᱮ ᱚᱱᱟ ᱫᱚ ᱟᱹᱰᱤ ᱵᱷᱤᱛᱤᱨ ᱨᱮ ᱦᱮᱱᱟᱜ, ᱚᱱᱟ ᱥᱮᱸᱫᱽᱨᱟ ᱵᱟᱝ ᱠᱟᱱᱟ, ᱱᱳᱴ ᱟᱣᱩᱴ ᱟᱹᱧ᱾ ᱚᱥᱩᱵᱤᱫᱷᱟ ᱫᱚ ᱵᱟᱹᱱᱩᱜᱼᱟ, ᱪᱟᱯᱟ ᱞᱮᱱᱠᱷᱟᱱ ᱦᱚᱸ ᱥᱮᱸᱫᱽᱨᱟ ᱫᱚ ᱧᱟᱢᱚᱜ ᱜᱮᱭᱟ, ᱵᱟᱝ ᱫᱚ ᱵᱟᱝ᱾ ᱛᱟᱦᱞᱮ ᱚᱱᱟ ᱰᱟᱭᱨᱤ ᱦᱚᱸ ᱥᱚᱸᱜᱮ ᱥᱚᱸᱜᱮ ᱛᱮ ᱢᱮᱱᱴᱮᱱ ᱥᱩᱵᱤᱫᱷᱟ᱾ ᱟᱨ ᱚᱱᱟ ᱥᱟᱶ ᱥᱟᱶᱛᱮ ᱰᱳᱱᱮᱥᱚᱱ ᱦᱚᱪᱚ ᱠᱚᱵᱚᱱ, ᱱᱚᱣᱟ ᱠᱚᱢᱟ ᱯᱚᱨᱤᱪᱤᱛᱤ, ᱱᱩᱠᱩ ᱠᱚᱢᱟ ᱵᱚᱱ ᱮᱢ ᱦᱚᱪᱚᱭ ᱜᱮ, ᱪᱟᱹᱠᱨᱤᱡᱤᱵᱤ ᱠᱚ, ᱥᱮ ᱱᱚᱣᱟ ᱢᱤᱫᱴᱮᱱ ᱥᱚᱢᱯᱚᱫ ᱠᱟᱱ ᱛᱟᱵᱚᱱᱟ, ᱥᱟᱶᱦᱮᱫ ᱪᱚᱨᱪᱟ ᱫᱚ ᱡᱟᱹᱛ ᱵᱟᱧᱪᱟᱣ ᱨᱮ ᱟᱹᱰᱤ ᱢᱟᱨᱟᱝ ᱢᱤᱫᱴᱮᱱ ᱠᱟᱛᱷᱟ ᱜᱮ᱾ ᱚᱱᱟ ᱠᱟᱞᱮᱠᱥᱚᱱ ᱵᱚᱱ ᱠᱚᱨᱟᱣ ᱠᱟᱱ ᱜᱮ᱾ ᱚᱱᱟ ᱥᱟᱶᱛᱮ ᱢᱤᱫᱴᱮᱱ ᱦᱟᱸᱜ ᱡᱟᱦᱟᱸ ᱥᱩᱵᱷᱤᱱᱤᱭᱚᱨ ᱱᱚᱰᱮ ᱟᱵᱚ ᱦᱩᱭᱩᱜᱼᱟ, ᱪᱷᱟᱯᱟ ᱦᱩᱭᱩᱜᱼᱟ, ᱛᱚ ᱥᱩᱵᱷᱤᱱᱤᱭᱚᱨ ᱨᱮ ᱢᱤᱫᱴᱮᱱ ᱥᱤᱥᱴᱮᱢ ᱡᱟᱦᱟᱸ ᱚᱱᱟ ᱮᱰᱵᱷᱟᱨᱴᱟᱭᱤᱡᱢᱮᱱᱴ ᱵᱤᱵᱷᱤᱱᱱᱚ ᱥᱚᱝᱜᱨᱚᱦᱚ ᱠᱟᱛᱮ ᱚᱸᱰᱮ ᱚᱱᱟ ᱥᱩᱵᱷᱤᱱᱤᱭᱚᱨ ᱨᱮᱭᱟᱜ ᱡᱟᱦᱟᱸ ᱪᱷᱟᱯᱟ ᱠᱷᱚᱨᱪᱟ, ᱚᱱᱟ ᱫᱚ ᱢᱚᱴᱟᱢᱩᱴᱤ ᱚᱱᱟ ᱮᱰᱵᱷᱟᱨᱴᱟᱭᱤᱡᱢᱮᱱᱴ ᱠᱷᱚᱱ ᱜᱮ ᱠᱚᱵᱷᱟᱨ ᱨᱮᱭᱟᱜ ᱡᱩᱫᱤ ᱵᱚᱱ ᱨᱤᱠᱟᱹᱭᱟ, ᱛᱟᱦᱞᱮ ᱥᱚᱢᱵᱷᱚᱵᱚᱜᱼᱟ᱾ ᱡᱚᱛᱚ ᱡᱮᱞᱟ ᱨᱮᱜᱮ ᱚᱱᱛᱚᱛᱚ 5-7ᱴᱤ ᱥᱮ 8-10ᱴᱤ ᱠᱟᱛᱮ ᱡᱩᱫᱤ ᱟᱵᱚ ᱚᱱᱟ ᱮᱰᱵᱷᱟᱨᱴᱟᱭᱤᱡᱢᱮᱱᱴ ᱵᱚᱱ ᱡᱚᱜᱟᱲ ᱫᱟᱲᱮᱭᱟᱜᱼᱟ ᱵᱤᱵᱷᱤᱱᱱᱚ ᱯᱚᱧᱪᱟᱭᱮᱛ ᱠᱷᱚᱱ, ᱯᱚᱧᱪᱟᱭᱮᱛ ᱠᱷᱚᱱ ᱫᱚ ᱦᱟᱸᱜ ᱮᱴᱟᱜ ᱰᱤᱥᱴᱨᱤᱠᱴ ᱫᱚ ᱵᱟᱝ ᱥᱚᱢᱵᱷᱚᱵᱚᱜᱼᱟ᱾ ᱱᱤᱝᱠᱟ 8-10ᱴᱤ ᱠᱟᱛᱮ ᱡᱩᱫᱤ ᱵᱚᱱ ᱠᱚᱨᱟᱣ ᱫᱟᱲᱮᱭᱟᱜᱼᱟ, ᱛᱟᱦᱞᱮ ᱚᱱᱟ ᱥᱩᱵᱷᱤᱱᱤᱭᱚᱨ ᱨᱮᱭᱟᱜ ᱡᱟᱦᱟᱸ ᱪᱷᱟᱯᱟ ᱠᱷᱚᱨᱪᱟ, ᱚᱱᱟ ᱫᱚ ᱚᱸᱰᱮ ᱠᱷᱚᱱ ᱜᱮ ᱯᱨᱟᱭ ᱢᱮᱠᱟᱯ ᱨᱮᱭᱟᱜ ᱥᱚᱢᱵᱷᱚᱵᱚᱱᱟ ᱛᱟᱦᱮᱱᱟ ᱟᱨᱠᱤ᱾ ᱟᱨ ᱱᱤᱭᱟᱹ ᱠᱚᱜᱮ ᱜᱟᱞᱢᱟᱨᱟᱣ ᱛᱮᱭᱟᱜ ᱛᱟᱦᱮᱱ ᱠᱟᱱᱟ᱾ ᱟᱨ ᱜᱨᱩᱯ ᱢᱟ ᱥᱚᱵ ᱥᱚᱢᱚᱭ ᱜᱮ ᱚᱱᱟ ᱛᱟᱵᱚᱱ ᱜᱮ, ᱡᱮᱠᱳᱱᱳ ᱢᱩᱦᱩᱨᱛᱮ ᱡᱟᱦᱟᱸᱭ ᱡᱟᱦᱟᱸᱴᱟᱜ ᱜᱮᱵᱚᱱ ᱫᱤᱥᱟᱹ ᱠᱮᱫᱟ, ᱱᱤᱭᱟᱹᱴᱟᱜ ᱫᱚ ᱵᱷᱩᱞᱩᱜ ᱠᱟᱱᱟ, ᱱᱤᱭᱟᱹᱴᱟᱜ ᱫᱚ ᱱᱚᱝᱠᱟ ᱠᱟᱛᱮ ᱠᱚᱨᱟᱣ ᱞᱮᱠᱷᱟᱱ ᱱᱟᱯᱟᱭ ᱠᱚᱜᱼᱟ᱾ ᱱᱚᱜᱼᱚᱭ ᱡᱮ ᱟᱞᱳᱪᱚᱱᱟ ᱮᱵᱚᱝ ᱥᱚᱢᱟᱞᱳᱪᱚᱱᱟ ᱡᱚᱛᱚ ᱜᱮ ᱚᱱᱟᱨᱮ ᱵᱚᱦᱟᱞ ᱛᱟᱦᱮᱱ ᱢᱟ᱾ ᱟᱵᱚᱣᱟᱜ ᱞᱚᱠᱠᱷᱚ ᱡᱟᱦᱟᱸ ᱠᱚᱱᱯᱷᱟᱨᱮᱱᱥ, ᱱᱚᱣᱟ ᱡᱟᱛᱮ ᱟᱵᱚ ᱱᱚᱨᱫᱟᱨᱱ ᱡᱳᱱ ᱯᱷᱚᱞᱴ ᱟᱞᱚ ᱛᱟᱦᱮᱱ, ᱱᱚᱣᱟ ᱨᱮᱭᱟᱜ ᱵᱚᱱ ᱪᱮᱥᱴᱟᱭᱟ᱾ ᱛᱚᱵᱩ ᱛᱟᱦᱮᱱ ᱜᱮᱭᱟ, ᱛᱚᱵᱩ ᱪᱮᱥᱴᱟᱭ ᱦᱩᱭᱩᱜᱼᱟ ᱡᱚᱛᱚᱴᱟ ᱚᱱᱟ ᱯᱷᱚᱞᱴ ᱥᱚᱞᱵᱷ ᱨᱮᱭᱟᱜ ᱟᱨᱠᱤ᱾ ᱱᱤᱭᱟᱹ ᱟᱨᱫᱟᱥ ᱜᱮ ᱛᱟᱦᱮᱱ ᱠᱟᱱᱟ ᱤᱧ ᱯᱟᱦᱴᱟ ᱠᱷᱚᱱ ᱥᱟᱱᱟᱢ ᱠᱚ ᱴᱷᱮᱱ᱾ ᱟᱨ ᱱᱤᱛ ᱞᱮᱠᱟ ᱫᱚ ᱚᱱᱠᱟ ᱜᱟᱞᱢᱟᱨᱟᱣ ᱵᱟᱹᱧ ᱫᱤᱥᱟᱹᱭᱮᱫ ᱠᱟᱱᱟ᱾ ᱯᱚᱨᱮ ᱱᱟᱦᱟᱜ ᱫᱤᱥᱟᱹ ᱞᱮᱱᱠᱷᱟᱱ ᱟᱨᱦᱚᱸ ᱚᱱᱠᱟ ᱜᱮᱵᱚᱱ ᱫᱩᱲᱩᱵ ᱧᱟᱯᱟᱢᱚᱜᱼᱟ᱾ ᱟᱨ ᱯᱷᱤᱡᱤᱠᱮᱞᱤ ᱱᱟᱦᱟᱜ ᱟᱵᱟᱨ ᱱᱚᱰᱮ ᱨᱟᱭᱜᱚᱸᱡᱽ ᱨᱮ ᱡᱟᱦᱟᱸᱭ ᱠᱚ ᱢᱮᱱᱟᱜ ᱠᱚᱫᱚ, ᱩᱱᱠᱩ ᱠᱚ ᱱᱤᱭᱮ ᱟᱨ ᱢᱤᱫ ᱫᱷᱟᱣ ᱚᱵᱚᱥᱥᱳᱭ ᱟᱞᱮ ᱫᱩᱲᱩᱵᱚᱜ ᱦᱩᱭᱩᱜ ᱛᱟᱞᱮᱭᱟ᱾ ᱡᱟᱦᱟᱸ ᱚᱨᱜᱟᱱᱟᱭᱡᱤᱝ ᱢᱮᱱᱮᱡᱽᱢᱮᱱᱴ ᱞᱟᱹᱜᱤᱫ ᱛᱮ ᱮᱱ ᱦᱤᱞᱳᱜ ᱟᱜ ᱠᱟᱹᱢᱤ ᱦᱚᱨᱟ, ᱨᱮᱭᱟᱜ ᱠᱟᱹᱢᱤ ᱦᱚᱨᱟ ᱢᱮᱱᱮᱡᱽᱢᱮᱱᱴ ᱞᱟᱹᱜᱤᱫ ᱛᱮ ᱡᱟᱦᱟᱸᱭ ᱠᱚ ᱫᱟᱭ ᱫᱟᱭᱤᱛᱛᱚ, ᱦᱮᱸ, ᱱᱤᱭᱟᱹᱴᱟᱜ ᱤᱱᱠᱚᱢᱯᱞᱤᱴ ᱜᱮ ᱢᱮᱱᱟᱜᱼᱟ, ᱱᱤᱛ ᱦᱚᱸ ᱵᱟᱝ ᱯᱷᱟᱭᱱᱟᱞ ᱩᱛᱟᱹᱨ ᱫᱟᱲᱮ ᱠᱟᱣᱫᱟ᱾ ᱤᱧ ᱟᱥᱚᱜ ᱠᱟᱱ ᱛᱟᱦᱮᱸᱫ ᱛᱮᱦᱮᱧ ᱦᱚᱭᱛᱳ ᱠᱚ ᱡᱚᱭᱮᱱ ᱞᱮᱠᱷᱟᱡ ᱛᱮᱦᱮᱧ ᱟᱨᱦᱚᱸ ᱦᱚᱭᱛᱳ ᱠᱤᱪᱷᱩ ᱫᱟᱭᱤᱛᱛᱚ ᱵᱚᱱ ᱮᱢ ᱠᱮᱭᱟ᱾ ᱱᱤᱭᱟᱹ ᱠᱚ ᱢᱮᱱ ᱠᱟᱛᱮ ᱜᱮ ᱤᱧ ᱯᱟᱦᱴᱟ ᱠᱷᱚᱱᱟᱜ ᱠᱚᱫᱚ ᱱᱚᱰᱮ ᱜᱤᱧ ᱞᱟᱹᱭ ᱢᱩᱪᱟᱹᱫ ᱠᱮᱫᱟ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱤᱧ ᱵᱟᱰᱟᱭ ᱦᱚᱪᱚᱭᱮᱫ ᱵᱚᱱᱟ᱾ ᱟᱫᱚ ᱡᱟᱦᱟᱸᱭ ᱠᱚ ᱟᱨᱦᱚᱸ ᱡᱟᱦᱟᱸ ᱞᱟᱹᱞᱟᱹᱭ ᱠᱚ ᱢᱮᱱᱟᱜ ᱠᱷᱟᱱ ᱞᱟᱹᱭ ᱟᱵᱚᱱ᱾ ᱦᱮᱸ, ᱟᱪᱪᱷᱟ, ᱱᱚᱰᱮ ᱚᱱᱟ ᱫᱤᱞᱤᱯ ᱵᱩᱧ ᱢᱮᱱᱫᱟ, ᱚᱱᱟ ᱡᱮᱴᱟᱢ ᱢᱮᱱ ᱠᱮᱫ ᱥᱩᱵᱤᱫᱷᱟ ᱨᱮᱫᱚ ᱱᱚᱰᱮ ᱫᱚ ᱦᱟᱸᱜ ᱟᱵᱚ ᱵᱮᱠᱛᱤᱜᱚᱛᱚ ᱡᱮᱠᱳᱱᱳ ᱡᱤᱱᱤᱥ ᱱᱚᱰᱮ ᱟᱵᱚ ᱵᱚᱱ ᱪᱷᱟᱯᱟ ᱥᱚᱫᱚᱨ ᱫᱟᱲᱮᱭᱟᱜᱼᱟ, ᱵᱮᱠᱛᱤᱜᱚᱛᱚ ᱦᱚᱸ᱾ ᱚᱠᱚᱭ ᱠᱚᱣᱟᱜ ᱫᱚ ᱫᱚᱠᱟᱱ ᱯᱟᱴ ᱢᱮᱱᱟᱜ ᱛᱟᱠᱚᱣᱟ ᱥᱮ ᱚᱞ ᱚᱯᱚᱞ, ᱚᱱᱟ ᱠᱚ ᱵᱮᱠᱛᱤᱜᱚᱛᱚ ᱢᱮᱱᱠᱷᱟᱱ ᱤᱧ ᱥᱩᱵᱤᱫᱷᱟ ᱨᱮᱧ ᱪᱷᱟᱯᱟ ᱥᱚᱫᱚᱨ ᱛᱤᱧᱟ, ᱚᱱᱟᱢ ᱫᱟᱲᱮᱭᱟᱜᱼᱟ᱾ ᱚᱱᱟ ᱫᱚ ᱚᱥᱩᱵᱤᱫᱷᱟ ᱵᱟᱹᱱᱩᱜᱼᱟ᱾ ᱢᱤᱫᱴᱮᱱ ᱯᱮᱡᱽ, ᱚᱱᱟ ᱠᱚᱦᱚᱸ ᱰᱤᱴᱮᱞᱥ ᱦᱟᱸᱜ, ᱚᱱᱟ ᱦᱟᱯ ᱯᱮᱡᱽ ᱨᱮ ᱛᱤᱱᱟᱹᱜ, ᱯᱷᱩᱞ ᱯᱮᱡᱽ ᱨᱮ ᱛᱤᱱᱟᱹᱜ, ᱚᱱᱟ ᱠᱚ ᱢᱤᱫᱴᱮᱱ ᱚᱱᱟ ᱤᱭᱟᱹᱭ ᱢᱮ ᱦᱟᱸᱜ, ᱯᱨᱚᱯᱷᱚᱨᱢᱟ ᱩᱰᱩᱝ ᱠᱟᱛᱮ ᱮᱰᱵᱷᱮᱴᱟᱭᱤᱡᱽ ᱚᱞ ᱜᱚᱫ ᱠᱟᱜ ᱢᱮ ᱦᱟᱸᱜ᱾ ᱚᱱᱟ ᱱᱚᱨᱢᱟᱞ ᱱᱚᱝᱠᱟ ᱠᱚᱨᱟᱣ ᱵᱟᱲᱟ, ᱚᱱᱟ ᱦᱟᱸᱜ ᱞᱟᱹᱭ ᱜᱚᱫ ᱠᱟᱜ ᱯᱮ, ᱱᱤᱭᱟᱹ ᱥᱚᱢᱚᱭ ᱨᱮᱜᱮ ᱵᱚᱱ ᱞᱟᱹᱭ ᱜᱚᱫ ᱠᱟᱜ ᱠᱟᱱᱟ᱾ ᱢᱟᱱᱮ ᱱᱚᱨᱢᱟᱞ ᱡᱮᱴᱟ ᱠᱚᱨᱟᱣ ᱵᱟᱲᱟ ᱦᱩᱭᱩᱜᱼᱟ ᱱᱤᱭᱟᱹ ᱫᱚ ᱞᱟᱦᱟ, ᱯᱷᱩᱞ ᱯᱮᱡᱽ 1000 ᱴᱟᱠᱟ, ᱯᱮᱡᱽ 500 ᱴᱟᱠᱟ, ᱚᱣᱟᱱ ᱯᱷᱳᱨᱛᱷ ᱳᱭ 250 ᱴᱟᱠᱟ ᱟᱨᱠᱤ᱾ ᱱᱚᱜᱼᱚ ᱱᱚᱝᱠᱟ᱾ 250 ᱴᱟᱠᱟ᱾ ᱛᱟᱦᱞᱮ ᱯᱷᱩᱞ ᱯᱮᱡᱽ ᱫᱚ 1000 ᱴᱟᱠᱟ ᱯᱟᱲᱟᱜ ᱠᱟᱱᱟ᱾ ᱟᱨ ᱦᱟᱯ ᱫᱚ 500᱾ ᱟᱨᱠᱤ᱾ ᱟᱨ ᱚᱱᱟ ᱫᱚ 250᱾ ᱛᱟᱭ ᱛᱚ? ᱚᱱᱟ ᱫᱚ 250᱾ ᱮᱰᱵᱷᱟᱨᱴᱟᱭᱤᱡᱽᱢᱮᱱᱴ ᱦᱩᱭᱩᱜᱼᱟ, ᱟᱫᱚ ᱩᱱᱤ ᱡᱟᱦᱟᱸᱭ ᱮᱰᱵᱷᱟᱨᱴᱟᱭᱤᱡᱽ ᱮᱢ ᱞᱟᱹᱜᱤᱫ ᱫᱚ ᱩᱱᱤ ᱮᱱᱠᱟᱨᱮᱡᱽ ᱦᱩᱭᱩᱜᱼᱟ ᱡᱮ ᱟᱢ ᱫᱚ 500 ᱜᱮ ᱮᱢᱚᱜ ᱢᱮ ᱟᱨᱠᱤ᱾ ᱦᱮᱸ, ᱦᱮᱸ, ᱦᱮᱸ᱾ ᱦᱟᱯᱮ, ᱪᱟᱨ ᱵᱷᱟᱜᱮᱨ ᱮᱠ ᱵᱷᱟᱜᱮ ᱠᱚᱨᱟᱣ ᱨᱮᱦᱚᱸ᱾ ᱦᱮᱸ, ᱵᱟᱝ, ᱟᱫᱚ ᱟᱢ ᱫᱚ, ᱢᱟᱱᱮ, ᱩᱱᱤ ᱱᱚᱝᱠᱟ ᱢᱮᱛᱟᱭ ᱦᱩᱭᱩᱜᱼᱟ ᱡᱮ ᱟᱢ ᱫᱚ ᱪᱟᱨ ᱵᱷᱟᱜᱮᱨ ᱮᱠ ᱵᱷᱟᱜᱮ ᱫᱚ ᱟᱞᱚᱢ ᱠᱚᱨᱟᱣᱟ, ᱦᱟᱯ ᱜᱮ ᱠᱚᱨᱟᱣ ᱢᱮ, 500 ᱮᱢᱚᱜ ᱢᱮ ᱟᱨᱠᱤ, ᱱᱚᱜᱼᱚ ᱱᱚᱝᱠᱟ ᱫᱟᱹᱵᱤ ᱫᱤᱭᱮ ᱮᱠ ᱠᱚᱛᱷᱟᱭ᱾ ᱮᱵᱟᱨ ᱡᱩᱫᱤ ᱵᱟᱭ ᱫᱟᱲᱮᱭᱟᱜᱼᱟ, ᱱᱚᱝᱠᱟ ᱠᱟᱛᱮ ᱢᱟᱱᱮ ᱡᱤᱱᱤᱥ ᱦᱚᱸ ᱢᱚᱡᱽ ᱧᱮᱞᱚᱜ ᱵᱷᱟᱜᱤ᱾ ᱦᱮᱸ, ᱦᱮᱸ᱾ ᱦᱮᱸ᱾ ᱴᱷᱤᱠ ᱜᱮᱭᱟ, ᱛᱟᱦᱞᱮ ᱟᱫᱚ ᱵᱟᱵᱚᱱ ᱫᱮᱨᱤᱭᱟ, ᱴᱟᱭᱤᱢ ᱦᱚᱸ ᱦᱩᱭᱮᱱ ᱛᱟᱵᱚᱱᱟ᱾ ᱡᱟᱦᱟᱸᱭ ᱠᱚ ᱡᱟᱦᱟᱱᱟᱜ ᱟᱫᱚ ᱦᱮᱸ᱾ ᱦᱮᱸ᱾ ᱚᱱᱟ ᱢᱟ ᱚᱯᱷᱟᱨ ᱮᱢ ᱦᱩᱭ ᱠᱟᱱᱟ, ᱡᱟᱦᱟᱸᱭ ᱜᱮ ᱢᱮᱢᱮᱱ ᱨᱮᱱᱟᱜ ᱞᱟᱹᱠᱛᱤ ᱢᱮᱱᱟᱜ ᱠᱷᱟᱱ ᱫᱚ ᱢᱮᱱ ᱛᱟᱵᱚᱱ ᱯᱮ, ᱚᱥᱩᱵᱤᱫᱷᱟ ᱵᱟᱹᱱᱩᱜᱼᱟ᱾ ᱵᱟᱠᱷᱟᱡ ᱟᱵᱚᱨᱮᱱ ᱢᱩᱪᱟᱹᱫ ᱜᱚᱢᱠᱮ ᱵᱚᱱ ᱢᱩᱪᱟᱹᱫ ᱞᱟᱹᱜᱤᱫ ᱤᱧ ᱱᱮᱦᱚᱨᱟᱭ ᱠᱟᱱᱟ᱾ ᱦᱮᱸ, ᱚᱱᱟ ᱛᱟᱞᱟ ᱢᱟᱞᱟ ᱨᱮ ᱢᱤᱫ ᱫᱷᱟᱣ ᱠᱟᱹᱴᱤᱡ ᱤᱧ ᱠᱟᱹᱴᱤᱡ ᱤᱧ ᱨᱚᱲ ᱫᱚᱦᱲᱟᱭᱮᱫᱼᱟ᱾ ᱨᱚᱲ ᱮᱫᱟᱹᱧ᱾ ᱟᱪᱪᱷᱟ᱾ ᱢᱟ ᱞᱟᱹᱭ ᱛᱟᱵᱚᱱ᱾ ᱦᱮᱸ, ᱠᱟᱛᱷᱟ ᱫᱚ ᱦᱩᱭᱩᱜ ᱠᱟᱱᱟ, ᱱᱚᱣᱟ ᱫᱚ ᱟᱵᱚ ᱢᱚᱛᱚ ᱱᱚᱣᱟ ᱫᱚᱵᱚᱱ ᱢᱤᱴᱤᱝ ᱠᱮᱜᱼᱟ, ᱦᱮᱸ᱾ ᱢᱤᱴᱤᱝ ᱫᱚ ᱟᱵᱚ ᱢᱚᱛᱚ ᱵᱷᱤᱛᱤᱨ ᱨᱮᱵᱚᱱ ᱢᱤᱴᱤᱝ ᱠᱮᱜᱼᱟ, ᱠᱤᱱᱛᱩ ᱦᱚᱸᱜᱼᱚ ᱱᱟ ᱠᱟᱛᱷᱟ ᱡᱚᱛᱚ ᱦᱚᱲ ᱵᱟᱲᱟᱭ ᱦᱚᱪᱚ ᱞᱟᱹᱜᱤᱫ ᱛᱮ ᱟᱨ ᱢᱤᱫ ᱫᱚᱢ ᱩᱱᱠᱩ ᱥᱮᱱᱴᱨᱟᱞ ᱠᱚᱢᱤᱴᱤ, ᱟᱵᱚ ᱡᱟᱦᱟᱸ ᱥᱴᱮᱴ ᱠᱚᱢᱤᱴᱤ ᱢᱮᱱᱟᱜ ᱠᱚᱣᱟ, ᱡᱚᱛᱚ ᱦᱚᱲ ᱵᱚᱱ ᱫᱩᱲᱩᱵ ᱞᱮᱱᱠᱷᱟᱱ ᱫᱚ ᱟᱹᱰᱤ ᱵᱟᱛᱨᱟᱣ ᱠᱚᱜᱼᱟ᱾ ᱠᱟᱨᱚᱱ ᱠᱟᱛᱷᱟ ᱫᱚ ᱦᱩᱭᱩᱜ ᱠᱟᱱᱟ, ᱦᱚᱸᱜᱼᱚ ᱱᱚᱝᱠᱟ ᱰᱤᱥᱴᱨᱤᱠ ᱣᱟᱭᱤᱡ ᱡᱟᱦᱟᱸ ᱞᱮᱠᱟ ᱟᱵᱚ ᱨᱚᱥᱤᱫ ᱵᱳᱭ ᱮᱢᱚᱜ ᱵᱚᱱ ᱢᱮᱱᱮᱫᱼᱟ, ᱛᱟᱦᱚᱞᱮ ᱠᱷᱟᱱ ᱫᱚ ᱪᱮᱫ ᱪᱮᱠᱟ ᱦᱩᱭ ᱠᱚᱜᱼᱟ ᱡᱮ ᱚᱠᱟ ᱰᱤᱥᱴᱨᱤᱠ ᱠᱷᱚᱱ ᱛᱤᱱᱟᱹᱜ ᱜᱟᱱ ᱯᱟᱨᱴᱤᱥᱤᱯᱮᱱᱴ ᱠᱚ ᱦᱤᱡᱩᱜ ᱠᱟᱱᱟ, ᱚᱱᱮ ᱚᱱᱟ ᱢᱤᱫᱴᱟᱝ ᱟᱵᱚ ᱴᱷᱮᱱ ᱦᱚᱭᱛᱳ ᱠᱤᱪᱷᱩ ᱫᱤᱱ ᱞᱟᱦᱟ ᱨᱮᱜᱮ, ᱢᱟᱱᱮ ᱠᱚᱱᱯᱷᱟᱨᱮᱱᱥ ᱞᱟᱦᱟ ᱨᱮᱜᱮ ᱢᱤᱫᱴᱟᱝ ᱯᱚᱨᱤᱥᱠᱟᱨ ᱪᱤᱛᱨᱚ ᱦᱮᱡ ᱫᱟᱲᱮ ᱠᱚᱜᱼᱟ᱾ ᱦᱮᱸ, ᱛᱟᱦᱚᱞᱮ ᱚᱱᱮ ᱚᱱᱟ, ᱦᱚᱸᱜᱼᱚ ᱱᱟ ᱠᱚ ᱮᱢ, ᱚᱱᱟ ᱮᱠᱟᱣᱩᱱᱴ ᱮᱢ ᱞᱟᱦᱟᱨᱮ ᱥᱮ ᱯᱷᱳᱱ ᱯᱮ ᱮᱢ ᱞᱟᱦᱟᱨᱮ ᱡᱩᱫᱤ ᱩᱱᱠᱩ ᱦᱚᱸᱵᱚᱱ ᱵᱟᱲᱟᱭ ᱦᱚᱪᱚ ᱞᱮᱠᱚ ᱠᱷᱟᱱ ᱫᱚ ᱢᱚᱱᱮ ᱦᱚᱭ ᱵᱷᱟᱹᱜᱤᱜᱼᱟ᱾ ᱠᱟᱨᱚᱱ ᱫᱚ ᱟᱵᱚ ᱢᱚᱛᱚ ᱵᱚᱱ ᱰᱤᱥᱤᱥᱮᱱ ᱠᱮᱜᱼᱟ ᱛᱚ ᱱᱚᱣᱟ ᱫᱚ᱾ ᱟᱵᱚ ᱵᱟᱹᱵᱩ, ᱟᱪᱪᱷᱟ, ᱫᱩᱨᱜᱟ ᱫᱟᱥ ᱵᱟᱹᱵᱩ, ᱟᱪᱪᱷᱟ, ᱚᱱᱟ ᱤᱭᱟᱹ ᱫᱚ ᱮᱢ ᱦᱩᱭ ᱦᱚᱪᱚᱣᱟᱱ, ᱛᱚᱵᱮ ᱩᱱᱠᱩ ᱱᱤᱭᱮ ᱟᱵᱚ ᱵᱚᱱ ᱜᱟᱞᱢᱟᱨᱟᱣ ᱜᱩᱜᱩᱞ ᱢᱤᱴ ᱦᱟᱸᱜ, ᱜᱟᱯᱟ ᱢᱮᱭᱟᱝ ᱢᱚᱫᱽᱫᱷᱮ ᱨᱮᱜᱮ ᱵᱚᱱ ᱠᱚᱨᱟᱣᱟ, ᱡᱮᱦᱮᱛᱩ ᱟᱵᱚ ᱚᱱᱟ ᱩᱛᱛᱚᱨ ᱫᱤᱱᱟᱡᱽᱯᱩᱨ ᱨᱮᱱ ᱵᱟᱠᱚ ᱡᱟᱣᱨᱟ ᱠᱚᱣᱟ, ᱟᱛᱟᱝ ᱫᱟᱨᱟᱢ ᱠᱚᱢᱤᱴᱤ ᱠᱚ ᱠᱚᱢ ᱧᱚᱜ ᱜᱮᱠᱚ ᱢᱮᱱᱟᱜ ᱠᱚ ᱛᱟᱵᱚᱱᱟ ᱱᱚᱰᱮ᱾ ᱟᱫᱚ ᱯᱷᱳᱱ ᱛᱮ ᱦᱟᱸᱜ ᱟᱵᱚᱨᱮᱱ ᱥᱩᱛᱨᱮᱛ ᱯᱟᱨᱥᱮᱛ ᱜᱚᱢᱠᱮ ᱥᱟᱛᱮ, ᱨᱟᱡᱽᱡᱚ ᱨᱮᱱ ᱥᱟᱛᱮ ᱜᱟᱞᱢᱟᱨᱟᱣ ᱠᱟᱛᱮ ᱜᱮ ᱩᱱᱤ ᱚᱱᱟ ᱫᱚᱭ ᱟᱲᱟᱜ ᱦᱚᱪᱚᱣᱟᱱ᱾ ᱟᱲᱟᱜ ᱞᱮᱠᱷᱟᱡ ᱜᱮ ᱪᱮᱫ ᱠᱟᱱᱟ, ᱛᱟᱦᱞᱮ ᱟᱨᱚ ᱢᱟᱱᱚᱥᱤᱠ ᱠᱚ ᱦᱟᱛᱟᱣᱟ ᱡᱚᱛᱚ ᱡᱮᱞᱟ ᱨᱮᱱ, ᱤᱭᱟᱹ ᱫᱚ ᱵᱟᱝ, ᱠᱷᱟᱹᱞᱤ ᱱᱚᱨᱛᱷ ᱵᱮᱝᱜᱚᱞ ᱡᱳᱱᱟᱞ ᱫᱚ ᱵᱟᱝ, ᱜᱚᱴᱟ ᱯᱚᱥᱪᱤᱢ ᱵᱚᱝᱜᱚ ᱨᱮ ᱵᱤᱵᱷᱤᱱᱱᱚ ᱯᱨᱟᱱᱛᱮ, ᱦᱟᱱᱛᱮ ᱩᱛᱛᱚᱨ, ᱫᱚᱠᱠᱷᱤᱱ ᱵᱚᱝᱜᱚ, ᱛᱟᱨᱯᱚᱨ ᱱᱚᱛᱮ ᱤᱭᱟᱹ ᱢᱮᱱᱟᱜᱼᱟ, ᱢᱚᱫᱽᱫᱷᱚ, ᱱᱤᱭᱟᱹ ᱵᱤᱨᱵᱷᱩᱢ, ᱦᱩᱜᱽᱞᱤ, ᱵᱤᱵᱷᱤᱱᱱᱚ ᱡᱟᱭᱜᱟ ᱨᱮ ᱢᱮᱱᱟᱜ ᱠᱚ ᱛᱟᱵᱚᱱᱟ᱾ ᱥᱮ ᱵᱟᱨᱦᱮ ᱨᱮᱱ ᱦᱚᱸᱠᱚ ᱦᱮᱡ ᱫᱟᱲᱮᱭᱟᱜᱼᱟ, ᱦᱮᱸ, ᱡᱷᱟᱲᱠᱷᱚᱸᱰ ᱠᱚᱨᱮᱱ ᱦᱚᱸ, ᱦᱮᱸ, ᱩᱲᱤᱥᱥᱟ ᱠᱚᱨᱮᱱ ᱠᱚ ᱦᱮᱡ ᱫᱟᱲᱮᱭᱟᱜᱼᱟ, ᱟᱥᱟᱢ ᱠᱚᱨᱮᱱ ᱠᱚ ᱦᱮᱡ ᱫᱟᱲᱮᱭᱟᱜᱼᱟ᱾ ᱟᱫᱚ ᱚᱱᱟ ᱫᱚ ᱤᱭᱟᱹ ᱦᱚᱪᱚᱣᱟᱱ, ᱠᱚᱨᱟᱣ ᱦᱚᱪᱚᱣᱟᱱ, ᱚᱥᱩᱵᱤᱫᱷᱟ ᱵᱟᱹᱱᱩᱜᱼᱟ᱾ ᱯᱷᱳᱱ ᱛᱮ ᱜᱟᱞᱢᱟᱨᱟᱣᱟᱭ ᱦᱟᱸᱜ, ᱜᱟᱞᱢᱟᱨᱟᱣ ᱠᱟᱛᱮ ᱜᱮ ᱟᱵᱚᱨᱮᱱ ᱯᱟᱨᱥᱮᱛ ᱜᱚᱢᱠᱮ ᱩᱰᱩᱠ ᱡᱚᱝ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱯᱨᱚᱵᱞᱮᱢ ᱵᱟᱝ ᱦᱩᱭ ᱞᱮᱱᱠᱷᱟᱱ ᱜᱮ, ᱵᱟᱠᱷᱟᱡ ᱠᱚ ᱢᱮᱱᱟ, ᱟᱞᱮ ᱫᱚ ᱯᱟᱨᱚᱢ ᱠᱟᱛᱮ ᱠᱚᱱᱥᱮᱥᱚᱱ ᱫᱚ ᱦᱟᱛᱟᱣ ᱦᱩᱭᱩᱜ ᱜᱮᱭᱟ᱾ ᱦᱮᱸ, ᱦᱮᱸ, ᱚᱱᱟᱜᱤᱧ ᱢᱮᱱᱟ᱾ ᱢᱟᱱᱮ ᱟᱵᱚ ᱰᱤᱥᱤᱥᱚᱱ ᱵᱚᱱ ᱦᱟᱛᱟᱣ ᱠᱮᱜᱼᱟ ᱛᱚ, ᱟᱵᱚ ᱢᱚᱛᱚ ᱛᱮ, ᱫᱚᱱ ᱯᱟᱨᱚᱢ ᱠᱟᱛᱮ ᱵᱚᱱ ᱠᱟᱹᱢᱤᱭᱮᱫᱼᱟ ᱯᱟᱥᱮᱡ ᱪᱮᱫ, ᱯᱟᱥᱮᱡ ᱵᱟᱹᱲᱤᱡᱚᱜ ᱛᱟᱵᱚᱱᱟ᱾ ᱵᱟᱝ, ᱚᱱᱟ ᱞᱟᱦᱟ ᱨᱮ ᱦᱟᱸᱜ ᱢᱤᱫ ᱫᱚᱢ ᱫᱚ ᱦᱟᱸᱜ ᱫᱩᱯᱲᱩᱵ ᱦᱩᱭ ᱠᱟᱱᱟ ᱦᱟᱸᱜ, ᱦᱮᱸ? ᱚᱯᱷᱤᱥ ᱵᱤᱨᱟᱴ᱾ ᱟᱪᱪᱷᱟ, ᱚᱯᱷᱤᱥ ᱵᱤᱨᱟᱴ ᱜᱟᱞᱢᱟᱨᱟᱣ ᱦᱩᱭ ᱠᱟᱱᱟ ᱦᱟᱸᱜ, ᱚᱥᱩᱵᱤᱫᱷᱟ ᱫᱚ ᱵᱟᱹᱱᱩᱜᱼᱟ᱾ ᱱᱚᱰᱮ ᱫᱚ ᱯᱩᱨᱟᱹ ᱟᱵᱚ ᱪᱤᱠᱟᱹ ᱛᱮᱵᱚᱱ ᱠᱟᱹᱢᱤ ᱵᱚᱱ ᱨᱟᱠᱟᱵᱟ, ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱠᱟᱱᱟ ᱵᱚᱱ ᱢᱮᱱ, ᱟᱨ ᱩᱱᱠᱩ ᱡᱮᱴᱟ ᱩᱛᱛᱚᱨ ᱵᱚᱝᱜᱚ ᱟᱵᱚᱨᱮᱱ ᱛᱟᱞᱟ ᱠᱚᱢᱤᱴᱤ, ᱱᱩᱠᱩ ᱫᱤᱭᱮ ᱜᱮ ᱱᱤᱭᱟᱹ ᱠᱟᱹᱢᱤ ᱫᱚ ᱯᱟᱹᱴᱩᱠ ᱦᱩᱭᱩᱜ ᱛᱟᱵᱚᱱᱟ ᱟᱨᱠᱤ, ᱮᱠ ᱠᱚᱛᱷᱟᱭ᱾ ᱦᱮᱸ, ᱡᱟᱦᱟᱸ ᱞᱮᱠᱟ ᱛᱮᱜᱮ᱾ ᱚᱱᱟ ᱩᱱᱠᱩ ᱯᱩᱨᱟᱹ ᱚᱱᱟ ᱫᱚ ᱫᱟᱭᱵᱷᱟᱨ ᱠᱚ ᱞᱟᱫᱮ ᱦᱚᱴᱚ ᱟᱠᱟᱫ ᱵᱚᱱᱟ᱾ ᱟᱫᱚ ᱛᱚᱵᱮ ᱤᱱᱯᱷᱚᱨᱢᱮᱥᱚᱱ ᱫᱚ ᱮᱢᱟ ᱠᱚ ᱦᱩᱭᱩᱜᱼᱟ ᱡᱚᱛᱚ ᱡᱚᱠᱷᱚᱱ ᱡᱚᱠᱷᱚᱱ ᱡᱮᱴᱟ ᱵᱚᱱ ᱠᱟᱹᱢᱤᱭᱟ᱾ ᱴᱷᱤᱠ ᱜᱮᱭᱟ, ᱴᱷᱤᱠ ᱜᱮᱭᱟ᱾ ᱟᱨ ᱦᱚᱸᱜᱼᱚ ᱱᱟ ᱠᱚ ᱱᱚᱛᱮ ᱫᱤᱱᱟᱡᱽᱯᱩᱨ ᱨᱮᱱᱟᱜ ᱫᱚ ᱟᱹᱰᱤ ᱜᱟᱱ ᱠᱟᱹᱢᱤ ᱢᱮᱱᱟᱜᱼᱟ ᱛᱚ, ᱩᱱᱠᱩ ᱢᱟᱱᱮ ᱵᱚᱦᱚᱜ ᱨᱮ ᱵᱚᱦᱩ ᱠᱤᱪᱷᱩ ᱠᱟᱹᱢᱤ ᱢᱮᱱᱟᱜ ᱛᱟᱠᱚᱣᱟ᱾ ᱟᱨ ᱡᱟᱦᱟᱸᱭ ᱠᱚ ᱟᱵᱚ ᱱᱮᱣᱛᱟ ᱯᱮᱲᱟ ᱠᱚᱠᱚ ᱦᱤᱡᱩᱜ ᱛᱟᱵᱚᱱᱟ, ᱩᱱᱠᱩ ᱞᱟᱹᱜᱤᱫ ᱛᱟᱦᱮᱱ ᱡᱟᱭᱜᱟ ᱠᱚ ᱫᱚᱨᱠᱟᱨᱚᱜᱼᱟ᱾ ᱛᱟᱨᱯᱚᱨ ᱦᱚᱸᱜᱼᱚᱭ ᱡᱮ ᱱᱮᱣᱛᱟ ᱜᱤᱨᱟᱹ, ᱱᱮᱣᱛᱟ ᱜᱤᱨᱟᱹ ᱛᱚ ᱟᱵᱚ ᱱᱤᱛᱚᱜ ᱡᱩᱫᱤ ᱵᱟᱵᱚᱱ ᱪᱷᱟᱯᱟ ᱞᱮᱠᱷᱟᱱ ᱫᱚ ᱪᱤᱠᱟᱹ ᱛᱮᱵᱚᱱ ᱱᱮᱣᱛᱟ ᱠᱚᱣᱟ? ᱡᱟᱦᱟᱸᱭ ᱴᱷᱮᱡ ᱵᱚᱱ ᱪᱟᱞᱟᱜᱼᱟ ᱦᱚᱭᱛᱳ ᱠᱟᱞᱮᱠᱥᱚᱱ ᱞᱟᱹᱜᱤᱫ ᱛᱮ, ᱡᱟᱦᱟᱸᱴᱟᱜ ᱢᱚᱴᱟ ᱴᱟᱠᱟ ᱮᱢᱚᱜᱼᱟ, ᱩᱱᱤ ᱫᱚ ᱢᱤᱫᱴᱟᱝ ᱱᱮᱣᱛᱟ ᱛᱚ ᱮᱢᱟᱭ ᱦᱩᱭᱩᱜᱼᱟ, ᱥᱮ ᱪᱮᱫ ᱞᱮᱠᱟ? ᱦᱮᱸ, ᱛᱟᱦᱞᱮ ᱚᱱᱟ ᱠᱚᱦᱚᱸ ᱥᱟᱯᱲᱟᱣ ᱫᱚᱨᱠᱟᱨ ᱠᱟᱱ ᱛᱟᱵᱚᱱᱟ ᱟᱵᱚ᱾ ᱦᱮᱸ, ᱱᱤᱭᱟᱹ ᱠᱚ ᱞᱟᱦᱟ ᱦᱮᱸ, ᱟᱪᱪᱷᱟ, ᱚᱱᱟ ᱦᱟᱸᱜ ᱦᱮᱱᱰᱵᱤᱞ, ᱦᱮᱱᱰᱵᱤᱞ ᱫᱚ ᱞᱟᱦᱟᱨᱮ ᱠᱚᱨᱟᱣ ᱦᱩᱭᱩᱜ ᱜᱮᱭᱟ ᱢᱤᱫᱴᱮᱱ᱾ ᱚᱱᱟ ᱡᱟᱦᱟᱸ ᱱᱮᱣᱛᱟ ᱪᱤᱴᱷᱤ ᱨᱮᱭᱟᱜ ᱵᱤᱥᱚᱭ ᱡᱟᱦᱟᱸ, ᱚᱱᱟ ᱪᱮᱛᱟᱱ ᱨᱮᱫᱚ ᱱᱚᱝᱠᱟ ᱦᱩᱭᱩᱜ ᱠᱟᱱᱟ, ᱚᱱᱟ ᱯᱨᱳᱜᱨᱟᱢ ᱥᱤᱰᱩᱞ ᱴᱳᱴᱟᱞ ᱵᱮᱱᱟᱣ ᱦᱩᱭᱩᱜ ᱠᱟᱱᱟ᱾ ᱟᱨ ᱚᱱᱟ ᱯᱨᱳᱜᱨᱟᱢ ᱥᱤᱰᱩᱞ ᱫᱚ ᱱᱟᱦᱟᱜ ᱟᱵᱚ ᱳᱭᱮᱥᱴ ᱵᱮᱝᱜᱚᱞ ᱵᱨᱟᱧᱪ ᱠᱚᱢᱤᱴᱤ ᱜᱮᱠᱚ ᱵᱮᱱᱟᱣ ᱟᱵᱚᱱᱟ ᱟᱨᱠᱤ᱾ ᱟᱫᱚ ᱚᱱᱟ ᱵᱟᱝ ᱠᱚᱢᱯᱞᱤᱴ ᱟᱠᱟᱱᱟ, ᱚᱱᱟ ᱠᱚᱢᱯᱞᱤᱴ ᱞᱮᱱᱠᱷᱟᱱ ᱜᱮ